ᱢᱟ, ᱢᱟ᱾ ᱠᱩᱴᱟᱹᱢ, ᱠᱩᱴᱟᱹᱢ᱾ ᱠᱩᱴᱟᱹᱢ, ᱠᱩᱴᱟᱹᱢ, ᱤᱭᱟᱹ᱾ ᱠᱩᱴᱟᱹᱢ, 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 ᱵᱚᱦᱚᱜ ᱠᱩᱴᱟᱹᱢ, ᱵᱚᱦᱚᱜ, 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 ᱵᱚᱦᱚᱜ᱾ ᱵᱚᱦᱚᱜ ᱭᱟ, ᱵᱚᱦᱚᱜ ᱭᱟ, ᱵᱚᱦᱚᱜ᱾ ᱦᱮᱸ᱾ ᱦᱮᱸ, ᱦᱮᱸ᱾ ᱛᱚᱨᱚ, ᱪᱚᱜ ᱢᱮ ᱟᱢ ᱫᱚ, ᱟᱨ ᱛᱚᱨᱚ ᱫᱷᱩᱸᱫᱤ, ᱪᱚᱜ ᱢᱮ ᱟᱢ ᱫᱚ᱾ ᱫᱟᱹᱲ ᱥᱟᱵ ᱞᱮᱠᱷᱟᱡ ᱜᱮ ᱵᱟᱭ ᱩᱰᱩᱠ ᱫᱟᱲᱮᱭᱟᱜᱼᱟ ᱟᱫᱚ᱾ ᱛᱤᱱᱟᱹᱜ ᱦᱮᱡ ᱮᱱᱟ, ᱦᱟᱱᱛᱮ ᱱᱟᱛᱮ ᱵᱟᱢ ᱧᱮᱞ ᱫᱟ, ᱜᱩᱴᱭᱟᱹᱣ ᱮᱱᱟ ᱟᱨᱚ᱾ ᱫᱚᱢᱮ ᱫᱚ ᱵᱮᱯᱟᱨ ᱜᱮ ᱵᱟᱝ ᱛᱚ, ᱜᱮᱨᱟ ᱨᱮ ᱠᱷᱩᱲ ᱮᱱᱟ, ᱠᱷᱩᱲ ᱮᱱᱟ᱾ ᱟᱹᱰᱤ ᱠᱩᱴᱟᱹᱢ, ᱠᱩᱴᱟᱹᱢ᱾ ᱵᱟᱝ, ᱟᱹᱰᱤ ᱛᱷᱟᱱ ᱨᱮ ᱯᱟᱲᱟᱣ ᱟᱠᱟᱱᱟ᱾ ᱦᱮᱸ, ᱜᱚᱡ ᱠᱮᱫᱮᱭᱟᱞᱮ, ᱢᱤᱫ ᱫᱷᱟᱣ ᱫᱟᱹᱲ ᱠᱟᱛᱮ ᱜᱚᱡ ᱥᱟᱵ ᱠᱮᱫᱟ ᱵᱟᱝ? ᱱᱚᱰᱮ ᱠᱚᱢ ᱴᱟᱭᱤᱴ ᱠᱟᱱᱟ ᱟᱨ ᱱᱚᱝᱠᱟ ᱫᱚ ᱡᱳᱨ, ᱟᱭᱟᱜ ᱡᱳᱨ ᱫᱚ ᱠᱚᱢ ᱜᱮᱭᱟ᱾ ᱪᱮᱫ ᱵᱟᱭ ᱤᱭᱟᱹᱭᱟ? ᱯᱷᱨᱮᱱᱰ, ᱤᱧᱟᱹᱜ ᱧᱩᱛᱩᱢ ᱫᱚ ᱨᱟᱡᱽᱠᱩᱢᱟᱨ ᱦᱮᱢᱵᱨᱚᱢ ᱟᱨ ᱟᱯᱮ ᱯᱮ ᱧᱮᱞ ᱮᱫᱟ ᱤᱧᱟᱹᱜ ᱦᱮᱢᱵᱨᱚᱢ ᱥᱟᱶᱛᱟ ᱫᱷᱚᱨᱚᱢ ᱤᱭᱩᱴᱩᱵᱽ ᱪᱮᱱᱮᱞ᱾ ᱡᱟᱦᱟᱸᱭ ᱠᱚ ᱱᱚᱣᱟ ᱪᱮᱱᱮᱞ ᱵᱟᱝ ᱯᱮ ᱥᱟᱵᱥᱠᱨᱟᱭᱤᱵ ᱠᱟᱫᱟ, ᱟᱹᱰᱤ ᱠᱷᱟᱱ ᱟᱹᱰᱤ ᱞᱚᱜᱚᱱ ᱱᱚᱣᱟ ᱪᱮᱱᱮᱞ ᱥᱟᱵᱥᱠᱨᱟᱭᱤᱵ ᱯᱮ᱾ ᱟᱨ ᱱᱚᱣᱟ ᱵᱷᱤᱰᱤᱭᱳ ᱡᱩᱫᱤ ᱯᱮ ᱠᱩᱥᱤ ᱠᱟᱫᱟ, ᱮᱱᱠᱷᱟᱱ ᱱᱚᱣᱟ ᱵᱷᱤᱰᱤᱭᱳ ᱨᱮ ᱢᱤᱫᱴᱟᱝ ᱞᱟᱭᱤᱠ ᱯᱮ ᱟᱨ ᱥᱟᱱᱟᱢ ᱫᱩᱞᱟᱹᱲ ᱦᱚᱲ ᱴᱷᱮᱱ ᱥᱮᱭᱟᱨ ᱯᱮ᱾ ᱟᱨ ᱠᱚᱢᱮᱱᱴ ᱠᱟᱛᱮ ᱵᱟᱲᱟᱭ ᱦᱚᱪᱚᱧ ᱯᱮ ᱱᱤᱭᱟᱹ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱽ ᱠᱮᱫᱟ᱾ ᱢᱟ ᱛᱚᱵᱮ ᱟᱨᱚ ᱱᱚᱝᱠᱟ ᱜᱮ ᱤᱧᱟᱹᱜ ᱵᱷᱤᱰᱤᱭᱳ ᱧᱮᱞ ᱛᱮᱜᱮ ᱛᱟᱦᱮᱱ ᱛᱟᱵᱚᱱ ᱯᱮ ᱱᱚᱝᱠᱟᱱᱟᱜ ᱥᱟᱱᱛᱟᱲ ᱥᱚᱢᱟᱡᱽ ᱨᱮᱱᱟᱜ ᱵᱷᱤᱰᱤᱭᱳ ᱧᱮᱞ ᱞᱟᱹᱜᱤᱫ ᱛᱮ᱾ ᱢᱟ ᱮᱱᱠᱷᱟᱱ ᱛᱤᱦᱤᱧ ᱞᱮᱠᱟ ᱫᱚ ᱱᱚᱰᱮ ᱜᱤᱧ ᱢᱩᱪᱟᱹᱫ ᱠᱮᱫᱟ᱾